ᱞᱤᱥᱤ ᱥᱤᱝ ᱦᱚᱸ ᱠᱟᱛᱷᱟ ᱵᱟᱭ ᱩᱴᱷᱟᱹᱣᱟ᱾ ᱩᱱᱠᱩ ᱫᱚ ᱚᱠᱚᱭ ᱚᱱᱟ ᱠᱚᱨᱮ ᱚᱠᱚᱭ ᱞᱮᱱᱟ ᱫᱮᱱᱟ ᱵᱟᱹᱱᱩᱜ, ᱠᱷᱟᱹᱞᱤ ᱮᱱᱮᱡ ᱥᱮᱨᱮᱧ ᱞᱟᱹᱜᱤᱫ ᱜᱮ ᱞᱮᱱᱟ ᱫᱮᱱᱟ ᱢᱮᱱᱟᱜᱼᱟ᱾ ᱞᱤᱥᱤ ᱥᱤᱝᱟᱜ ᱱᱤᱭᱟᱹ ᱧᱮᱞ ᱯᱩᱨᱟᱹ ᱵᱟᱡᱮᱴ ᱮᱠᱮᱱ ᱱᱩᱭ ᱞᱤᱥᱤ ᱥᱤᱝ ᱮ ᱮᱢ ᱟᱠᱟᱫᱟ, ᱯᱩᱨᱟᱹ ᱵᱟᱡᱮᱴ᱾ ᱟᱨ ᱞᱮᱠᱤᱱ ᱥᱟᱱᱛᱟᱲ ᱦᱚᱲ ᱪᱮᱫ ᱠᱚ ᱪᱮᱠᱟᱭᱮᱫᱟ? ᱱᱤᱭᱟᱹ ᱮᱱᱮᱡ ᱥᱮᱨᱮᱧ ᱞᱟᱹᱜᱤᱫ ᱛᱮ ᱞᱤᱱ ᱢᱮᱱᱟᱜ ᱠᱚᱣᱟ᱾ ᱦᱤᱡᱩᱜ ᱠᱟᱱ ᱵᱷᱚᱵᱤᱥᱥᱚᱛ ᱞᱟᱹᱜᱤᱫ ᱫᱚ ᱪᱮᱫ ᱞᱟᱹᱜᱤᱫ ᱵᱷᱳᱴ ᱤᱧ ᱮᱢ ᱠᱟᱜ ᱠᱟᱱᱟ? ᱠᱷᱟᱹᱞᱤ ᱮᱱᱮᱡ ᱥᱮᱨᱮᱧ ᱞᱟᱹᱜᱤᱫ ᱛᱤᱧ ᱮᱢᱟᱜ ᱠᱟᱱᱟ, ᱯᱷᱩᱴᱵᱚᱞ ᱞᱟᱹᱜᱤᱫ ᱛᱤᱧ ᱮᱢᱟᱜ ᱠᱟᱱᱟ, ᱞᱮᱠᱤᱱ ᱵᱷᱚᱵᱤᱥᱥᱚᱛ ᱞᱟᱹᱜᱤᱫ ᱛᱮ ᱥᱮ ᱦᱤᱡᱩᱜ ᱠᱟᱱ ᱟᱵᱚᱣᱟᱜ ᱡᱚ ᱵᱤᱠᱟᱥ ᱞᱟᱹᱜᱤᱫ ᱫᱚ ᱱᱩᱠᱩ ᱠᱚᱴᱷᱮᱱ, ᱥᱚᱨᱠᱟᱨ ᱠᱚᱴᱷᱮᱱ ᱠᱳᱭ ᱢᱟᱝ ᱵᱟᱹᱱᱩᱜᱼᱟ᱾ ᱠᱷᱟᱹᱞᱤ ᱮᱱᱮᱡ ᱥᱮᱨᱮᱧ ᱨᱮᱭᱟᱜ ᱜᱮ ᱢᱟᱝ ᱛᱟᱦᱮᱱ ᱠᱟᱱᱟ, ᱯᱷᱩᱴᱵᱚᱞ ᱨᱮᱱᱟᱜ ᱢᱟᱝ ᱛᱟᱦᱮᱱ ᱠᱟᱱᱟ, ᱵᱟᱥ᱾ ᱟᱨ ᱱᱮᱛᱟ ᱦᱚᱸ ᱱᱤᱝᱠᱟ ᱠᱚ ᱠᱷᱚᱡᱚᱜ ᱠᱟᱱᱟ, ᱩᱱᱠᱩ ᱟᱹᱫᱤᱵᱟᱹᱥᱤ ᱫᱚ ᱱᱤᱝᱠᱟ ᱢᱤᱫ ᱮᱱᱮᱡ ᱥᱮᱨᱮᱧ ᱠᱚ ᱞᱤᱱ ᱠᱚ ᱛᱟᱦᱮᱱ, ᱟᱵᱚ ᱫᱚ ᱵᱷᱳᱴ ᱨᱮᱱᱟᱜ ᱵᱚᱱ ᱯᱷᱟᱭᱫᱟ᱾ ᱡᱚᱦᱟᱨ ᱜᱮ ᱥᱟᱱᱟᱢ ᱠᱚ᱾ ᱤᱧ ᱛᱚᱨᱚᱯ ᱠᱷᱚᱱ ᱱᱤᱛᱚᱜ ᱫᱚ ᱠᱚᱱᱴᱤᱱᱤᱭᱩ ᱵᱷᱤᱰᱤᱭᱳ ᱦᱤᱡᱩᱜᱼᱟ ᱡᱟᱹᱱᱤᱡ ᱤᱭᱩᱴᱩᱵᱽ ᱨᱮ, ᱯᱷᱮᱥᱵᱩᱠ ᱨᱮ, ᱴᱷᱤᱠ ᱜᱮᱭᱟ᱾ ᱛᱮᱦᱮᱧ ᱫᱚᱧ ᱪᱟᱨᱪᱟᱭ ᱞᱟᱹᱜᱤᱫ ᱡᱚ ᱵᱟᱨᱫᱮᱞᱟ, ᱡᱚ ᱵᱚᱞᱮ ᱥᱚᱨᱦᱟᱭ ᱥᱩᱵᱷ ᱚᱵᱥᱚᱨ ᱨᱮ ᱦᱩᱭᱮᱱᱟ ᱥᱚᱨᱠᱟᱨ ᱫᱣᱟᱨᱟ ᱮᱥᱮ ᱢᱮᱱᱟᱜᱼᱟ᱾ ᱫᱮᱞᱟ, ᱚᱱᱟᱜᱮ ᱢᱤᱫᱴᱟᱝ ᱯᱳᱥᱴᱟᱨ ᱤᱧ ᱧᱟᱢ ᱠᱮᱫᱟ᱾ ᱱᱤᱭᱟᱹ ᱞᱟᱦᱟᱨᱮ ᱯᱳᱥᱴᱟᱨ ᱵᱮᱱᱟᱣ ᱛᱟᱦᱮᱸ ᱠᱟᱱᱟ, ᱞᱮᱠᱤᱱ ᱱᱤᱛᱚᱜ ᱵᱮᱦᱛᱟᱨ ᱠᱟᱱᱟ ᱵᱷᱤᱰᱤᱭᱳ ᱵᱮᱱᱟᱣ ᱫᱚ᱾ ᱚᱸᱰᱮᱱᱟᱜ ᱪᱟᱨᱪᱟ ᱵᱤᱥᱚᱭ, ᱴᱷᱤᱠ ᱜᱮᱭᱟ, ᱚᱸᱰᱮᱱᱟᱜ ᱟᱞᱳᱪᱚᱱᱟ ᱫᱚ ᱵᱟᱝ, ᱚᱸᱰᱮᱱᱟᱜ ᱤᱭᱟᱹ, ᱞᱮᱠᱤᱱ ᱪᱟᱨᱪᱟᱭᱟ, ᱢᱤᱫ ᱵᱟᱨ ᱥᱟᱣᱟᱞ ᱦᱩᱭᱩᱜᱼᱟ᱾ ᱱᱤᱭᱟᱹ ᱜᱮ ᱟᱯᱮ ᱠᱚ ᱴᱷᱮᱱ ᱦᱟᱸᱜ ᱤᱧ ᱥᱟᱹᱦᱤ ᱨᱚᱲ ᱥᱮ ᱜᱟᱞᱟᱛ ᱨᱚᱲ ᱟᱯᱮ ᱠᱚᱢᱮᱱᱴ ᱢᱟᱫᱽᱫᱷᱚᱢ ᱛᱮᱯᱮ ᱞᱟᱹᱭᱟ ᱦᱟᱸᱜ, ᱴᱷᱤᱠ ᱜᱮᱭᱟ᱾ ᱡᱚ ᱯᱮ ᱥᱠᱨᱤᱱ ᱨᱮᱯᱮ ᱧᱮᱞᱮᱫ ᱠᱟᱱᱟ ᱯᱳᱥᱴᱟᱨ, ᱱᱤᱭᱟᱹ ᱞᱟᱦᱟ ᱞᱟᱦᱟ ᱵᱮᱱᱟᱣ ᱠᱟᱱ ᱛᱟᱦᱮᱸ, ᱩᱱ ᱡᱚᱠᱷᱮᱡ ᱤᱧ ᱦᱚᱸ ᱵᱟᱹᱧ ᱧᱟᱢ ᱠᱟᱫ ᱛᱟᱦᱮᱸ, ᱧᱟᱢ ᱠᱟᱫᱟ᱾ ᱱᱤᱭᱟᱹ ᱫᱚ ᱯᱩᱨᱟᱹ ᱰᱤᱴᱮᱞ ᱵᱚᱱ ᱧᱟᱢᱟ, ᱥᱮ ᱵᱷᱤᱰᱤᱭᱳ ᱞᱟᱢᱵᱟ ᱦᱩᱭ ᱫᱟᱲᱮᱭᱟᱜ ᱠᱟᱱᱟ, ᱟᱨ ᱵᱷᱤᱰᱤᱭᱳ ᱡᱚᱛᱚ ᱠᱚ ᱥᱮᱭᱟᱨ ᱛᱟᱵᱚᱱ ᱯᱮ, ᱴᱷᱤᱠ ᱜᱮᱭᱟ᱾ ᱟᱨ ᱯᱮ ᱥᱠᱨᱤᱱ ᱨᱮᱯᱮ ᱧᱮᱞ ᱫᱟᱲᱮᱭᱟᱜ ᱠᱟᱱᱟ, ᱴᱷᱤᱠ ᱜᱮᱭᱟ᱾ बिहार सरकार द्वारा आयोजित 3 दिवसीय सोहराय महोत्सव 2026। ᱧᱮᱞᱮᱫ ᱠᱟᱱ ᱜᱮᱭᱟ ᱯᱮ, ᱟᱯᱮ ᱦᱚᱸ ᱧᱮᱞ ᱯᱮ᱾ ᱟᱫᱚ ᱱᱚᱰᱮ ᱚᱱᱟ ᱞᱟᱛᱟᱨ ᱨᱮ ᱪᱤᱛᱨᱚ ᱢᱤᱫᱴᱮᱱ ᱵᱚᱱ ᱧᱮᱞ ᱧᱟᱢ ᱮᱫᱟ, ᱡᱚ ᱢᱤᱫᱴᱮᱱ ᱥᱟᱵ ᱟᱠᱟᱫᱟᱭ, ᱴᱟᱢᱟᱠ ᱜᱚᱜ ᱟᱠᱟᱫᱟ᱾ ᱤᱥᱠᱮ ᱵᱟᱫ ᱞᱟᱛᱟᱨ ᱨᱮ ᱢᱤᱫᱴᱮᱱ ᱠᱩᱲᱤ ᱜᱤᱫᱽᱨᱟᱹ ᱞᱚᱴᱟ ᱥᱟᱵ ᱛᱮ ᱢᱮᱱᱟᱭᱟ, ᱟᱨ ᱢᱤᱫᱴᱮᱱ ᱦᱚᱸ ᱵᱟᱵᱟ ᱫᱟᱫᱟ ᱞᱮᱠᱟᱱᱤᱡ ᱛᱩᱢᱫᱟᱜ ᱮ ᱜᱚᱜ ᱟᱠᱟᱫᱟ᱾ ᱟᱨ ᱱᱚᱰᱮ ᱚᱞ ᱟᱠᱟᱱᱟ ᱥᱚᱨᱦᱟᱭ ᱢᱚᱦᱳᱛᱥᱚᱵ᱾ ᱧᱮᱞ ᱯᱮ, ᱥᱚᱨᱦᱟᱭ ᱢᱚᱦᱳᱛᱥᱚᱵ ᱨᱮ ᱪᱮᱫ ᱠᱚ ᱦᱩᱭ ᱠᱟᱱᱟ, ᱱᱤᱭᱟᱹᱧ ᱪᱟᱨᱪᱟᱭᱮᱫᱟ, ᱴᱷᱤᱠ ᱜᱮᱭᱟ᱾ ᱚᱱᱠᱟᱱᱟᱜ ᱥᱚᱨᱦᱟᱭ ᱞᱮᱠᱟᱱᱟᱜ ᱯᱨᱳᱜᱨᱟᱢ ᱫᱚ ᱵᱟᱝ ᱦᱩᱭ ᱞᱮᱱᱟ᱾ ᱡᱚ ᱦᱤᱥᱟᱹᱵ ᱛᱮ ᱥᱚᱨᱦᱟᱭ ᱠᱚ ᱚᱞ ᱠᱟᱫᱟ, ᱥᱚᱨᱦᱟᱭ ᱞᱮᱠᱟᱱ ᱫᱚ ᱢᱚᱦᱳᱛᱥᱚᱵ ᱞᱮᱠᱟ ᱫᱚ ᱵᱟᱝ ᱦᱩᱭ ᱞᱮᱱᱟ᱾ ᱢᱤᱫᱴᱮᱱ ᱥᱚᱨᱦᱟᱭ ᱞᱮᱠᱟ ᱫᱚ ᱪᱮᱫ ᱞᱮᱠᱟ ᱠᱚ ᱥᱮᱨᱮᱧᱟ ᱟᱨ ᱪᱮᱫ ᱞᱮᱠᱟ ᱛᱮᱠᱚ ᱮᱱᱮᱡᱼᱟ, ᱥᱚᱨᱦᱟᱭ ᱜᱮ ᱫᱚᱝ, ᱥᱚᱨᱤ, ᱥᱚᱨᱦᱟᱭ ᱥᱮ ᱫᱩᱨᱩᱢ ᱡᱟᱜ᱾ ᱪᱮᱫ ᱞᱮᱠᱟ ᱠᱚ ᱢᱮᱱᱟᱜᱼᱟ, ᱚᱱᱮ ᱚᱱᱠᱟ ᱞᱮᱠᱟᱛᱮ ᱵᱟᱠᱚ ᱮᱱᱮᱡ ᱥᱮᱨᱮᱧ ᱞᱮᱫᱟ᱾ ᱚᱱᱟᱨᱮ ᱵᱤᱪ ᱵᱤᱪ ᱨᱮ ᱪᱮᱫ ᱠᱚ ᱦᱩᱭᱱᱟ, ᱵᱷᱳᱡᱽᱯᱩᱨᱤ ᱦᱚᱸ ᱥᱮᱨᱮᱧ ᱪᱟᱞᱟᱣ ᱮᱱᱟ, ᱥᱟᱫᱽᱨᱤ ᱦᱚᱸ ᱥᱮᱨᱮᱧ ᱪᱟᱞᱟᱣ ᱮᱱᱟ, ᱟᱨ ᱥᱚᱨᱦᱟᱭ ᱠᱷᱮᱨ ᱢᱟ ᱢᱮᱱᱟᱜ ᱜᱮ, ᱞᱮᱠᱤᱱ ᱮᱴᱟᱜ ᱮᱴᱟᱜ ᱥᱮᱨᱮᱧ ᱠᱚ ᱥᱮᱨᱮᱧ ᱠᱮᱫᱟ, ᱥᱚᱨᱦᱟᱭ ᱞᱮᱠᱟ ᱛᱮᱫᱚ ᱵᱟᱝ᱾ ᱱᱤᱛ ᱫᱚ ᱯᱩᱨᱟᱹ ᱰᱤᱴᱮᱞ ᱱᱤᱛᱚᱜ ᱞᱟᱛᱟᱨ ᱦᱚᱸ ᱢᱮᱱᱟᱭᱟ, ᱪᱮᱫ ᱚᱠᱚᱭ, ᱞᱤᱥᱤ ᱥᱤᱝ, ᱡᱚ ᱢᱚᱱᱛᱨᱤ ᱱᱤᱛᱚᱜ ᱢᱮᱱᱟᱭᱟ, ᱚᱸᱰᱮᱱᱤᱡ ᱵᱤᱫᱷᱟᱭᱚᱠ ᱠᱟᱱᱟᱭ᱾ ᱱᱩᱭ ᱵᱟᱨᱮ ᱛᱮ ᱛᱷᱚᱲᱟ ᱵᱚᱱ ᱪᱟᱨᱪᱟᱭᱟ ᱦᱟᱸᱜ, ᱯᱩᱨᱟᱹ ᱵᱷᱤᱰᱤᱭᱳ ᱧᱮᱞ ᱯᱮ᱾ ᱢᱟ ᱧᱮᱞ ᱯᱮ, ᱥᱚᱨᱦᱟᱭ ᱢᱚᱦᱳᱛᱥᱚᱵ ᱪᱮᱫ ᱞᱮᱠᱟᱱᱟᱜ ᱢᱚᱦᱳᱛᱥᱚᱵ ᱠᱚ ᱢᱟᱱᱟᱣ ᱠᱮᱫᱟ᱾ ᱠᱟᱹᱦᱤ ᱱᱟ ᱠᱟᱹᱦᱤ ᱥᱚᱨᱦᱟᱭ ᱞᱮᱠᱟ ᱫᱚ ᱵᱟᱠᱚ ᱢᱟᱱᱟᱣ ᱞᱮᱫᱟ, ᱱᱩᱠᱩ ᱫᱚ ᱠᱷᱟᱹᱞᱤ ᱢᱚᱡᱽ ᱢᱚᱥᱛᱤ ᱞᱮᱠᱟ ᱠᱚ ᱢᱟᱱᱟᱣ ᱠᱮᱫᱟ᱾ ᱫᱮᱞᱟ ᱚᱱᱟ ᱠᱚ ᱞᱟᱛᱟᱨ ᱵᱚᱱ ᱪᱟᱞᱟᱜ ᱠᱟᱱᱟ, ᱱᱤᱛᱚᱜ ᱯᱩᱨᱟᱹ ᱰᱤᱴᱮᱞ ᱵᱚᱱ ᱜᱟᱞᱢᱟᱨᱟᱣᱟ, ᱴᱷᱤᱠ ᱜᱮᱭᱟ᱾ ᱟᱫᱚ ᱟᱥᱛᱷᱟᱱ ᱫᱚᱯᱮ ᱵᱟᱰᱟᱭ ᱠᱟᱜ ᱜᱮᱭᱟ, ᱯᱮ ᱧᱮᱞᱮᱫ ᱠᱟᱱ ᱜᱮᱭᱟ, ᱟᱫᱚ ᱟᱥᱛᱷᱟᱱ ᱨᱚᱲ ᱨᱮᱱᱟᱜ ᱡᱟᱹᱨᱩᱨᱤ ᱵᱟᱹᱱᱩᱜᱼᱟ᱾ ᱟᱨ ᱱᱚᱰᱮ ᱧᱮᱞ ᱠᱚᱯᱮ, 28 ᱡᱟᱱᱩᱣᱟᱨᱤ ᱦᱤᱞᱳᱜ ᱠᱚ ᱦᱮᱡ ᱞᱮᱱᱟ ᱱᱩᱠᱩ ᱠᱩᱲᱤ ᱮᱠᱮᱱ ᱱᱩᱠᱩ ᱜᱟᱭᱚᱠ ᱠᱚᱠᱚ ᱛᱟᱦᱮᱸ ᱠᱟᱱᱟ᱾ ᱪᱮᱫ ᱠᱚ ᱧᱩᱛᱩᱢ ᱯᱮ ᱦᱟᱸᱜ? ᱥᱟᱯᱱᱟ ᱥᱚᱨᱮᱱ, ᱚᱧᱡᱩ ᱦᱮᱢᱵᱨᱚᱢ ᱠᱚ ᱡᱚᱝ ᱠᱟᱛᱮ ᱪᱟᱞᱟᱣ ᱱᱟᱠᱚ᱾ ᱟᱨ ᱱᱩᱠᱩ ᱧᱮᱞ ᱢᱮ, 30 ᱡᱟᱱᱩᱣᱟᱨᱤ ᱦᱚᱸ ᱵᱚᱞᱮ ᱯᱮ ᱫᱤᱱ ᱞᱟᱜᱟᱛᱟᱨ ᱠᱚ ᱯᱨᱳᱜᱨᱟᱢ ᱠᱮᱫᱟ᱾ ᱞᱮᱠᱤᱱ ᱥᱚᱨᱦᱟᱭ ᱞᱮᱠᱟ ᱛᱮᱫᱚ ᱚᱠᱚᱭ ᱪᱮᱫ ᱨᱮᱠᱚ ᱪᱮᱠᱟ ᱞᱮᱫᱟ? ᱟᱨ ᱥᱚᱨᱦᱟᱭᱮᱢ ᱧᱩᱢᱮᱫ ᱠᱟᱱ ᱠᱷᱟᱡ ᱫᱚ ᱚᱸᱰᱮ ᱫᱚ ᱯᱩᱨᱟᱹ ᱢᱤᱫ ᱦᱟᱯᱛᱟ ᱫᱤᱱᱮᱢ ᱠᱟᱹᱢᱤᱭᱟ ᱛᱚᱵᱮ ᱱᱤᱭᱟᱹ ᱵᱷᱟᱭ, 3 ᱫᱤᱵᱚᱥ ᱦᱩᱭᱩᱜᱼᱟ ᱪᱮᱫ? ᱟᱨ ᱥᱚᱨᱠᱟᱨ ᱫᱣᱟᱨᱟ ᱟᱭᱳᱡᱤᱛᱚᱜ ᱠᱟᱱᱟ, ᱛᱚ ᱵᱚᱞᱮ ᱯᱩᱨᱟᱹ ᱥᱩᱨᱩ ᱠᱷᱚᱡ ᱩᱢᱮᱫ ᱠᱟᱱᱟ ᱵᱚᱱ, ᱫᱟᱠᱟᱭ ᱫᱟᱵᱚᱱ, ᱠᱷᱩᱱᱴᱟᱹᱜ ᱠᱟᱱᱟ ᱵᱚᱱ, ᱡᱟᱞᱮᱜ ᱠᱟᱱᱟ ᱵᱚᱱ᱾ ᱛᱤᱱᱟᱹᱜ ᱫᱤᱱ ᱛᱟᱦᱮᱱ ᱠᱟᱱ ᱛᱟᱵᱚᱱᱟ? ᱩᱢ, ᱫᱟᱠᱟᱭ, ᱠᱷᱩᱱᱴᱟᱹᱣ, ᱡᱟᱞᱮ, ᱦᱟᱹᱠᱩ ᱠᱟᱴᱠᱚᱢ, ᱥᱟᱠᱨᱟᱛ᱾ 6 ᱫᱤᱱ ᱞᱟᱜᱟᱛᱟᱨ ᱟᱵᱚᱣᱟᱜ ᱯᱨᱳᱜᱨᱟᱢ ᱛᱟᱦᱮᱸ ᱠᱟᱱᱟ, ᱞᱮᱠᱤᱱ 6 ᱫᱤᱱ ᱞᱟᱜᱟᱛᱟᱨ ᱯᱨᱳᱜᱨᱟᱢ ᱪᱮᱠᱟᱛᱮ ᱵᱟᱝ ᱦᱩᱭ ᱞᱮᱱᱟ? ᱥᱟᱣᱟᱞ ᱯᱟᱭᱫᱟᱜ ᱠᱟᱱᱟ, ᱟᱯᱮ ᱦᱟᱸᱜ ᱚᱱᱟ ᱠᱚᱢᱮᱱᱴ ᱠᱟᱛᱮ ᱞᱟᱹᱭ ᱯᱮ ᱦᱟᱸᱜ᱾ ᱟᱨᱚ ᱦᱟᱱᱛᱮ ᱚᱠᱟ ᱥᱮᱫ ᱠᱚᱢᱮᱱᱴ? ᱟᱨ ᱧᱮᱞ ᱯᱮ, ᱱᱚᱰᱮ 30 ᱡᱟᱱᱩᱣᱟᱨᱤ 2026 ᱦᱤᱞᱳᱜ ᱯᱨᱳᱜᱨᱟᱢ ᱠᱟᱛᱮ ᱪᱟᱵᱟᱜ ᱠᱟᱱᱟ᱾ ᱛᱚᱵᱚᱱ ᱦᱤᱡᱩᱜ ᱠᱟᱱᱟ ᱞᱟᱥᱴ ᱨᱮ ᱱᱩᱭ ᱢᱚᱱᱛᱨᱤ ᱞᱤᱥᱤ ᱥᱤᱝ, ᱢᱤᱫᱴᱮᱱ ᱟᱹᱰᱤ ᱯᱷᱮᱢᱟᱥ ᱜᱮᱛᱟᱭᱟ ᱪᱮᱫ ᱮ ᱨᱚᱲᱟ, "मैं आदिवासी बेटी हूँ, आदिवासी के बीच में रहा हूँ, आदिवासी के बीच में" आदिवासी गांव में ही जन्मी हूँ। आज के लोग उनके गोद में पले बढ़े हैं, इसलिए मेरा लगाव आदिवासी समाज से शुरू से ही है। रहती थी, बचपन में खेलती थी आदिवासी के साथ, ᱚᱱᱠᱟᱱᱟᱜ ᱠᱩᱪ ᱨᱚᱲ ᱛᱟᱦᱮᱸ ᱠᱟᱱ ᱛᱟᱭᱟ ᱱᱩᱭᱟᱜ ᱧᱮᱞ ᱯᱮ᱾ ᱟᱨ ᱨᱟᱡᱽᱱᱤᱛᱤᱠ ᱪᱷᱮᱛᱨᱚ ᱨᱮ ᱵᱚᱞᱮ ᱱᱩᱭ ᱞᱤᱥᱤ ᱥᱤᱝ ᱞᱮᱠᱟ ᱫᱚ ᱡᱟᱹᱱᱤᱡ ᱚᱠᱚᱭᱴᱟᱜ ᱦᱚᱸ ᱨᱟᱡᱽᱱᱤᱛᱤᱠ ᱫᱚ ᱵᱟᱠᱚ ᱪᱮᱫ ᱟᱠᱟᱫᱟ᱾ ᱱᱩᱭ ᱜᱮ ᱨᱟᱡᱽᱱᱤᱛᱤᱠ ᱫᱟᱲᱮᱭᱟᱜ ᱠᱟᱱᱟ, ᱞᱤᱥᱤ ᱥᱤᱝ ᱜᱮ, ᱚᱱᱟ ᱟᱫᱚ ᱟᱵᱚ ᱟᱹᱫᱤᱵᱟᱹᱥᱤ ᱛᱟᱞᱟ ᱠᱷᱚᱡ᱾ ᱢᱟ ᱧᱮᱞ ᱯᱮ, ᱱᱩᱭ ᱞᱤᱥᱤ ᱥᱤᱝ ᱟᱵᱚ ᱦᱚᱲ ᱪᱮᱫ ᱠᱚ ᱡᱷᱩᱞᱟᱹᱣ ᱟᱠᱟᱫ ᱵᱚᱱᱟ ᱯᱮ ᱛᱤᱱ ᱫᱤᱵᱚᱥ ᱨᱮ᱾ ᱯᱷᱟᱞᱱᱟ ᱫᱤᱱ ᱫᱚ ᱱᱤᱱ ᱡᱚᱠᱷᱚᱡ ᱠᱚ ᱦᱤᱡᱩᱜᱼᱟ ᱱᱩᱠᱩ ᱠᱚ᱾ ᱟᱹᱰᱤ ᱛᱟᱡᱩᱵ ᱟᱹᱭᱠᱟᱹᱣ ᱫᱟ ᱭᱟᱨ᱾ ᱢᱟ ᱧᱮᱞ ᱢᱮ, ᱱᱚᱜᱼᱚᱭ ᱧᱮᱞ ᱯᱮ, ᱱᱩᱭᱟᱜ ᱡᱚ ᱞᱤᱥᱤ ᱥᱤᱝ ᱟᱜ ᱡᱚ ᱱᱤᱭᱟᱹ ᱫᱚ ᱪᱮᱫ ᱠᱟᱱᱟ? ᱨᱟᱡᱽᱱᱤᱛᱤᱠ ᱠᱟᱱ ᱛᱟᱭᱟ ᱱᱩᱭᱟᱜ ᱫᱚ᱾ ᱟᱨ ᱟᱵᱚ ᱥᱟᱱᱛᱟᱞᱟᱜ ᱪᱮᱫ ᱠᱟᱱᱟ? ᱮᱱᱡᱚᱭᱢᱮᱱᱴ, ᱢᱟᱥᱛᱤ, ᱨᱟᱹᱥᱠᱟᱹ, ᱱᱤᱭᱟᱹ ᱜᱮ᱾ ᱟᱨ ᱱᱩᱭᱟᱜ ᱞᱤᱥᱤ ᱥᱤᱝ ᱟᱜ ᱱᱤᱛ ᱫᱚ ᱱᱩᱭ ᱪᱮᱫ ᱠᱟᱱ ᱛᱟᱭᱟ? ᱱᱩᱭ ᱫᱚ ᱨᱟᱡᱽᱱᱤᱛᱤᱠ ᱮ ᱠᱷᱮᱞᱳᱣ ᱫᱟ ᱟᱵᱚ ᱥᱟᱱᱛᱟᱞ ᱥᱚᱢᱟᱡᱽ ᱛᱟᱞᱟᱨᱮ᱾ ᱱᱩᱠᱩ ᱥᱟᱱᱛᱟᱞ ᱦᱚᱲ ᱫᱚ ᱮᱱᱮᱡ ᱥᱮᱨᱮᱧ ᱨᱮ ᱰᱩᱵᱟᱹᱣ ᱠᱟᱠᱚ ᱢᱮ, ᱱᱟᱪ ᱜᱟᱱ ᱨᱮ ᱰᱩᱵᱟᱹᱣ ᱠᱟᱠᱚ ᱢᱮ, ᱟᱨ ᱟᱢ ᱫᱚ ᱱᱚᱰᱮ ᱵᱷᱳᱴ ᱦᱟᱢᱮᱴ ᱡᱚᱝ ᱢᱮ᱾ ᱟᱨ ᱱᱩᱠᱩ ᱠᱚ ᱡᱚ ᱥᱟᱱᱛᱟᱞ ᱢᱮᱱᱟᱜ ᱠᱚ, ᱠᱷᱟᱹᱞᱤ ᱱᱟᱪ, ᱮᱱᱮᱡ ᱥᱮᱨᱮᱧ ᱨᱮ ᱱᱩᱠᱩ ᱞᱤᱱ ᱠᱟᱠᱚ ᱢᱮ, ᱟᱠᱚᱣᱟᱜ ᱦᱚᱠ ᱟᱹᱭᱫᱟᱹᱨᱤ ᱨᱮᱱᱟᱜ ᱫᱚ ᱦᱤᱲᱤᱧ ᱠᱟᱠᱚ ᱯᱮ, ᱟᱞᱚᱯᱮ ᱨᱚᱲᱟ᱾ ᱡᱟᱦᱟᱸ ᱛᱤᱱᱟᱹᱜ ᱱᱤᱛᱚᱜ ᱧᱮᱞ ᱧᱟᱢᱚᱜ ᱠᱟᱱᱟ, ᱯᱩᱨᱱᱤᱭᱟ ᱪᱷᱮᱛᱨᱚ ᱨᱮ ᱟᱭᱢᱟ ᱞᱮᱠᱟᱱ ᱡᱚᱢᱤᱱ ᱡᱟᱭᱜᱟ ᱛᱮ ᱵᱤᱵᱟᱫ ᱢᱮᱱᱟᱜᱼᱟ᱾ ᱚᱱᱟ ᱵᱟᱨᱮᱛᱮ ᱚᱸᱰᱮᱱ ᱠᱚ ᱦᱚᱲ ᱱᱤᱛ ᱦᱟᱹᱵᱤᱡ ᱦᱚᱸ ᱠᱚ ᱟᱣᱟᱡᱽ ᱠᱚ ᱩᱴᱷᱟᱹᱣ ᱮᱫᱟ᱾ ᱫᱷᱟᱢᱫᱟᱦᱟ ᱯᱨᱚᱠᱷᱚᱸᱰ ᱨᱮᱱᱟᱜ ᱜᱮ ᱥᱮ ᱯᱩᱨᱱᱤᱭᱟ ᱡᱮᱞᱟ ᱨᱮᱱᱟᱜ ᱦᱚᱸ ᱡᱤᱛᱱᱟ ᱵᱷᱤ ᱚᱸᱰᱮᱱ ᱠᱚ ᱠᱚᱢᱤᱴᱤ ᱢᱮᱱᱟᱜ ᱠᱚᱣᱟ, ᱪᱮᱞᱮ ᱠᱚ ᱢᱮᱱᱟᱜ ᱠᱚᱣᱟ, ᱱᱤᱛ ᱦᱟᱹᱵᱤᱡ ᱦᱚᱸ ᱚᱱᱠᱟ ᱟᱣᱟᱡᱽ ᱵᱟᱠᱚ ᱩᱴᱷᱟᱹᱣ ᱮᱫᱟ ᱡᱮ ᱟᱵᱚ ᱟᱹᱫᱤᱵᱟᱹᱥᱤ ᱦᱚᱲ ᱦᱟᱥᱟ ᱠᱚ ᱨᱮᱡ ᱦᱚᱪᱚᱜ ᱠᱟᱱᱟ, ᱟᱵᱚ ᱠᱚᱨᱮᱱ ᱤᱡᱽᱡᱚᱛ, ᱠᱩᱲᱤ ᱠᱚᱠᱚ ᱨᱮᱯ ᱦᱚᱪᱚᱜ ᱠᱟᱱᱟ, ᱫᱟᱞ ᱦᱚᱪᱚᱜ ᱠᱟᱱᱟ ᱠᱚ ᱠᱚᱲᱟ ᱠᱚ, ᱦᱚᱲ ᱠᱚ᱾ ᱞᱮᱠᱤᱱ ᱚᱱᱟ ᱵᱟᱨᱮᱛᱮ ᱠᱳᱭ ᱞᱤᱥᱤ ᱥᱤᱝ ᱦᱚᱸ ᱠᱟᱛᱷᱟ ᱵᱟᱭ ᱩᱴᱷᱟᱹᱣᱟ, ᱭᱟ ᱚᱸᱰᱮᱱ ᱠᱚ ᱡᱚ ᱠᱚᱢᱤᱴᱤ ᱢᱮᱱᱟᱜ ᱠᱚ, ᱚᱸᱰᱮᱱ ᱠᱚ ᱮᱠᱫᱚᱢ ᱢᱮᱢᱵᱟᱨ ᱠᱚ ᱵᱮᱱᱟᱣ ᱟᱠᱟᱱ, ᱡᱟᱦᱟᱱᱟᱜ ᱯᱨᱳᱜᱨᱟᱢ ᱠᱚ ᱠᱚᱨᱟᱣᱮᱫ ᱠᱟᱱ, ᱩᱱᱠᱩ ᱫᱚ ᱚᱠᱚᱭ ᱚᱱᱟ ᱠᱚᱨᱮᱱᱟᱜ ᱚᱠᱚᱭ ᱞᱮᱱᱟ ᱫᱮᱱᱟ ᱵᱟᱹᱱᱩᱜ, ᱠᱷᱟᱹᱞᱤ ᱮᱱᱮᱡ ᱥᱮᱨᱮᱧ ᱞᱟᱹᱜᱤᱫ ᱜᱮ ᱞᱮᱱᱟ ᱫᱮᱱᱟ ᱢᱮᱱᱟᱜᱼᱟ᱾ ᱱᱤᱭᱟᱹ ᱧᱮᱞ ᱯᱮ, ᱱᱩᱭ ᱞᱤᱥᱤ ᱥᱤᱝ ᱟᱜ ᱯᱩᱨᱟᱹ ᱵᱟᱡᱮᱴ ᱮᱠᱮᱱ ᱱᱩᱭ ᱞᱤᱥᱤ ᱥᱤᱝ ᱮ ᱮᱢ ᱟᱠᱟᱫᱟ, ᱯᱩᱨᱟᱹ ᱵᱟᱡᱮᱴ᱾ ᱟᱨ ᱞᱮᱠᱤᱱ ᱥᱟᱱᱛᱟᱲ ᱦᱚᱲ ᱪᱮᱫ ᱠᱚ ᱪᱮᱠᱟᱭᱮᱫᱟ? ᱱᱤᱭᱟᱹ ᱮᱱᱮᱡ ᱥᱮᱨᱮᱧ ᱞᱟᱹᱜᱤᱫ ᱛᱮ ᱞᱤᱱ ᱢᱮᱱᱟᱜ ᱠᱚᱣᱟ᱾ ᱦᱤᱡᱩᱜ ᱠᱟᱱ ᱵᱷᱚᱵᱤᱥᱥᱚᱛ ᱞᱟᱹᱜᱤᱫ ᱫᱚ ᱪᱮᱫ ᱞᱟᱹᱜᱤᱫ ᱯᱷᱤᱠᱟᱹᱨ ᱵᱟᱹᱱᱩᱜ ᱛᱟᱠᱚᱣᱟ, ᱵᱷᱳᱴ ᱨᱮᱱᱟᱜ ᱠᱳᱭ ᱤᱭᱟᱹ ᱵᱟᱹᱱᱩᱜ ᱛᱟᱠᱚᱣᱟ᱾ ᱵᱷᱳᱴ ᱤᱧ ᱮᱢ ᱠᱟᱜ ᱠᱟᱱᱟ, ᱠᱷᱟᱹᱞᱤ ᱮᱱᱮᱡ ᱥᱮᱨᱮᱧ ᱞᱟᱹᱜᱤᱫ ᱛᱤᱧ ᱮᱢᱟᱜ ᱠᱟᱱᱟ, ᱯᱷᱩᱴᱵᱚᱞ ᱞᱟᱹᱜᱤᱫ ᱛᱤᱧ ᱮᱢᱟᱜ ᱠᱟᱱᱟ, ᱞᱮᱠᱤᱱ ᱵᱷᱚᱵᱤᱥᱥᱚᱛ ᱞᱟᱹᱜᱤᱫ ᱛᱮ ᱥᱮ ᱦᱤᱡᱩᱜ ᱠᱟᱱ ᱟᱵᱚᱣᱟᱜ ᱡᱚ ᱥᱟᱱᱛᱟᱲ ᱨᱮᱱᱟᱜ ᱡᱚ ᱵᱤᱠᱟᱥ ᱞᱟᱹᱜᱤᱫ ᱫᱚ ᱱᱩᱠᱩ ᱠᱚᱴᱷᱮᱱ, ᱥᱚᱨᱠᱟᱨ ᱠᱚᱴᱷᱮᱱ ᱠᱳᱭ ᱢᱟᱝ ᱵᱟᱹᱱᱩᱜᱼᱟ᱾ ᱠᱷᱟᱹᱞᱤ ᱮᱱᱮᱡ ᱥᱮᱨᱮᱧ ᱨᱮᱱᱟᱜ ᱜᱮ ᱢᱟᱝ ᱛᱟᱦᱮᱱ ᱠᱟᱱᱟ, ᱯᱷᱩᱴᱵᱚᱞ ᱨᱮᱱᱟᱜ ᱢᱟᱝ ᱛᱟᱦᱮᱱ ᱠᱟᱱᱟ, ᱵᱟᱥ᱾ ᱟᱨ ᱱᱮᱛᱟ ᱦᱚᱸ ᱱᱤᱝᱠᱟ ᱠᱚ ᱠᱷᱚᱡᱚᱜ ᱠᱟᱱᱟ, ᱩᱱᱠᱩ ᱟᱹᱫᱤᱵᱟᱹᱥᱤ ᱫᱚ ᱱᱤᱝᱠᱟ ᱢᱤᱫ ᱮᱱᱮᱡ ᱥᱮᱨᱮᱧ ᱠᱚ ᱞᱤᱱ ᱠᱚ ᱛᱟᱦᱮᱱ, ᱟᱵᱚ ᱫᱚ ᱵᱷᱳᱴ ᱨᱮᱱᱟᱜ ᱵᱚᱱ ᱯᱷᱟᱭᱫᱟ ᱵᱚᱱ ᱩᱴᱷᱟᱹᱣ᱾ ᱱᱤᱭᱟᱹ ᱚᱱᱟ ᱫᱟᱢᱛᱷᱟ ᱵᱤᱫᱷᱟᱱ ᱥᱚᱵᱷᱟ ᱠᱷᱮᱛᱨᱮ ᱨᱮ ᱟᱹᱰᱤ ᱟᱸᱴᱮ ᱡᱤᱛᱟᱹᱜ ᱠᱟᱱᱟ᱾ ᱪᱮᱫᱟᱜ ᱡᱤᱛᱟᱹᱜ ᱠᱟᱱᱟ? ᱯᱷᱩᱴᱵᱚᱞᱮ ᱟᱲᱟᱜ ᱮᱫᱟ, ᱱᱮᱜᱼᱮ ᱱᱤᱝᱠᱟ ᱚᱠᱚᱭ 3 ᱫᱤᱵᱚᱥᱤᱭᱟ ᱮᱱᱮᱡ ᱥᱮᱨᱮᱧ ᱠᱚᱭ ᱠᱷᱚᱡᱮᱫ ᱠᱚᱣᱟ᱾ ᱟᱫᱚ ᱱᱤᱭᱟᱹ ᱜᱮ ᱥᱚᱵ ᱪᱟᱦᱤᱭᱮ ᱦᱚᱲ ᱫᱚ, ᱟᱨ ᱪᱮᱫ ᱪᱟᱦᱤᱭᱮ? ᱟᱨ ᱚᱸᱰᱮᱱ ᱠᱚ ᱱᱚᱛᱮ ᱦᱚᱲ, ᱚᱸᱰᱮᱱ ᱠᱚ ᱦᱚᱲ ᱵᱚᱠᱟ ᱠᱚ ᱵᱮᱱᱟᱣ ᱠᱟᱱᱟ ᱮᱱᱮᱡ ᱥᱮᱨᱮᱧ ᱯᱤᱪᱷᱟᱹ ᱨᱮ᱾ ᱟᱯᱮᱭᱟᱜ ᱠᱚᱢᱮᱱᱴ, ᱟᱯᱮᱭᱟᱜ ᱪᱮᱫ ᱨᱟᱭ ᱠᱟᱱᱟ? ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱪᱮᱫ ᱞᱤᱥᱤ ᱥᱤᱝ ᱵᱟᱹᱲᱦᱤᱭᱟᱹᱭ ᱠᱟᱹᱢᱤᱭᱮᱫᱟ ᱥᱮ ᱟᱵᱚᱨᱮᱱ ᱦᱚᱲ ᱥᱟᱱᱛᱟᱲ ᱱᱩᱠᱩ ᱩᱱᱤ ᱞᱤᱥᱤ ᱥᱤᱝ ᱯᱤᱪᱷᱮ ᱪᱟᱞᱟᱣ ᱠᱟᱛᱮ ᱵᱟᱹᱲᱦᱤᱭᱟᱹ ᱠᱚ ᱟᱹᱭᱠᱟᱹᱣ ᱮᱫᱟ? ᱞᱮᱠᱤᱱ ᱦᱤᱡᱩᱜ ᱠᱟᱱ ᱱᱤᱛᱚᱜ ᱱᱤᱭᱟᱹ ᱫᱟᱢᱛᱷᱟ ᱵᱤᱫᱷᱟᱱ ᱥᱚᱵᱷᱟ, ᱥᱚᱨᱤ, ᱫᱟᱢᱛᱷᱟ ᱵᱤᱫᱷᱟᱱ ᱥᱚᱵᱷᱟ ᱪᱷᱮᱛᱨᱚ ᱨᱮ ᱵᱤᱫᱷᱟᱭᱚᱠ ᱞᱮᱠᱟᱛᱮ ᱪᱮᱠᱟ ᱞᱮᱠᱟᱛᱮ ᱛᱟᱹᱨᱤᱠᱤ ᱫᱟ ᱥᱮ ᱵᱟᱭ ᱛᱟᱹᱨᱤᱠᱤ, ᱚᱱᱟ ᱠᱚᱭ ᱞᱮᱱᱟ ᱫᱮᱱᱟ ᱵᱟᱹᱱᱩᱜ ᱛᱟᱠᱚᱣᱟ, ᱥᱮ ᱵᱤᱠᱟᱥ ᱫᱟ ᱥᱮ ᱵᱟᱭ ᱵᱤᱠᱟᱥ ᱫᱟ, ᱚᱱᱟ ᱠᱚᱭ ᱞᱮᱱᱟ ᱫᱮᱱᱟ ᱵᱟᱹᱱᱩᱜ ᱛᱟᱠᱚᱣᱟ᱾ ᱚᱸᱰᱮᱱ ᱠᱚ ᱦᱚᱲᱟᱜ, ᱚᱸᱰᱮᱱ ᱠᱚ ᱦᱚᱲᱟᱜ ᱫᱚ ᱪᱮᱫ ᱠᱟᱱᱟ? ᱢᱤᱫᱴᱮᱱ ᱨᱟᱹᱥᱠᱟᱹ ᱧᱟᱢᱚᱜ, ᱮᱱᱮᱡ ᱥᱮᱨᱮᱧ ᱧᱟᱢᱚᱜ, ᱤᱱᱟᱹ ᱠᱮ ᱮᱞᱟᱣᱟ ᱫᱚ ᱪᱮᱫ ᱦᱚᱸ ᱵᱟᱝ ᱧᱟᱢᱚᱜ᱾